ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾ ᱛᱮᱦᱮᱧᱟᱜ ᱵᱷᱤᱰᱤᱭᱳ ᱨᱮ ᱤᱧ ᱟᱯᱮᱧ ᱥᱮᱬᱟ ᱟᱯᱮᱭᱟ ᱡᱮ ᱡᱟᱦᱟᱸ ᱟᱯᱮ ᱤᱭᱩᱴᱩᱵᱽ ᱪᱮᱱᱮᱞ ᱠᱨᱤᱭᱮᱴ ᱠᱮᱫᱟ ᱯᱮ, ᱱᱚᱣᱟ ᱤᱭᱩᱴᱩᱵᱽ ᱪᱮᱱᱮᱞ ᱨᱮ ᱟᱯᱮ ᱪᱮᱫ ᱞᱮᱠᱟ ᱠᱟᱛᱮ ᱯᱷᱮᱥᱵᱩᱠ ᱯᱮᱡᱽ ᱨᱮᱱᱟᱜ ᱞᱤᱝᱠ ᱵᱚᱞᱚ, ᱯᱷᱮᱥᱵᱩᱠ ᱟᱭᱰᱤ ᱵᱚᱞᱚ, ᱴᱩᱭᱴᱟᱨ, ᱤᱱᱥᱴᱟᱜᱨᱟᱢ, ᱡᱟᱦᱟᱸ ᱞᱤᱝᱠ ᱜᱮ ᱥᱮ ᱤᱭᱩᱴᱩᱵᱽ ᱪᱮᱱᱮᱞ, ᱚᱱᱱᱚ ᱢᱤᱫᱴᱤᱝ ᱤᱭᱩᱴᱩᱵᱽ ᱪᱮᱱᱮᱞ ᱟᱭᱰᱤ, ᱚᱱᱟ ᱟᱭᱰᱤ ᱨᱮᱱᱟᱜ ᱞᱤᱝᱠ ᱠᱚ ᱪᱮᱫ ᱞᱮᱠᱟ ᱠᱟᱛᱮ ᱠᱚᱯᱤ ᱠᱟᱛᱮ ᱟᱯᱮᱭᱟᱜ ᱢᱮᱱ ᱤᱭᱩᱴᱩᱵᱽ ᱪᱮᱱᱮᱞ ᱨᱮ ᱞᱤᱝᱠ ᱴᱟᱜ ᱯᱮᱥᱴ ᱠᱟᱛᱮ ᱪᱮᱫ ᱞᱮᱠᱟ ᱠᱟᱛᱮ ᱱᱚᱰᱮ ᱡᱚᱭᱮᱱ ᱟᱯᱮ ᱥᱮ ᱱᱚᱰᱮ ᱥᱮᱞᱮᱫ ᱟᱯᱮ, ᱤᱱᱟᱹᱜᱮ ᱟᱯᱮ ᱛᱮᱦᱮᱧ ᱱᱤᱭᱟᱹ ᱵᱷᱤᱰᱤᱭᱳ ᱨᱮᱧ ᱥᱮᱬᱟ ᱟᱯᱮᱭᱟ᱾ ᱧᱮᱞ ᱯᱮ ᱜᱟᱛᱮ ᱠᱚ, ᱡᱷᱚᱛᱚ ᱡᱤᱱᱤᱥ ᱨᱮᱱᱟᱜ ᱜᱮ ᱡᱮᱨᱚᱠᱚᱢ ᱯᱷᱮᱥᱟᱞᱤᱴᱤ ᱢᱮᱱᱟᱜᱼᱟ, ᱤᱱᱟᱹ ᱨᱮᱱᱟᱜ ᱦᱚᱸ ᱱᱤᱥᱪᱚᱭ ᱯᱷᱮᱥᱟᱞᱤᱴᱤ ᱢᱮᱱᱟᱜᱼᱟ᱾ ᱚᱱᱟ ᱠᱷᱟᱹᱛᱤᱨ ᱛᱮ ᱤᱭᱩᱴᱩᱵᱽ ᱨᱮᱱᱟᱜ ᱨᱩᱞᱥ ᱨᱮᱱᱟᱜ ᱢᱚᱫᱽᱫᱷᱮ ᱨᱮᱜᱮ ᱢᱮᱱᱟᱜᱼᱟ ᱱᱤᱭᱟᱹ ᱠᱚᱫᱚ᱾ ᱟᱨ ᱤᱱᱟᱹ ᱠᱚ ᱢᱮᱱᱟᱜ ᱠᱷᱟᱹᱛᱤᱨ ᱛᱮᱜᱮ ᱟᱵᱚ ᱥᱟᱱᱟᱢ, ᱤᱧ ᱟᱢ ᱞᱮᱠᱟᱱ ᱥᱟᱱᱟᱢ ᱦᱚᱲ ᱜᱮ ᱪᱤᱠᱟᱹᱭ ᱜᱮᱭᱟ ᱠᱚ, ᱱᱚᱣᱟ ᱞᱤᱝᱠ ᱠᱚ ᱱᱚᱰᱮ ᱮᱢ ᱠᱟᱜᱼᱟ ᱠᱚ᱾ ᱛᱟᱦᱚᱞᱮ ᱮᱢ ᱞᱮᱠᱷᱟᱱ ᱪᱤᱠᱟᱹᱜᱼᱟ? ᱧᱮᱞ ᱢᱮ, ᱮᱢ ᱞᱮᱠᱷᱟᱱ ᱢᱤᱫᱴᱮᱱ ᱜᱮ ᱯᱷᱮᱥᱟᱞᱤᱴᱤ ᱧᱟᱢᱚᱜᱼᱟ ᱡᱮ ᱟᱢᱟᱜ ᱪᱮᱱᱮᱞ ᱨᱮ ᱡᱟᱦᱟᱸᱭ ᱜᱮ ᱡᱩᱫᱤ ᱱᱟᱣᱟ ᱜᱮ ᱦᱤᱡᱩᱜ ᱠᱷᱟᱱᱮ ᱪᱤᱠᱟᱹᱭᱟ, ᱩᱱᱤ ᱥᱟᱵ ᱢᱮ ᱟᱢᱟᱜ ᱡᱷᱚᱛᱚ ᱥᱳᱥᱟᱞ ᱥᱟᱭᱤᱴ ᱨᱮᱜᱮ ᱟᱢ ᱵᱚᱞᱚ ᱠᱟᱛᱮ ᱟᱢ ᱥᱟᱞᱟᱜ ᱯᱷᱚᱞᱳ ᱢᱮ ᱠᱷᱟᱱᱮ, ᱛᱟᱦᱚᱞᱮ ᱪᱤᱠᱟᱹᱜᱼᱟ? ᱢᱤᱫ ᱯᱚᱠᱠᱷᱮ ᱡᱩᱫᱤ ᱯᱷᱚᱞᱳ ᱢᱮ ᱠᱷᱟᱱᱮ, ᱛᱟᱦᱚᱞᱮ ᱢᱤᱫᱴᱮᱱ ᱟᱭᱟᱜ ᱥᱩᱵᱤᱫᱷᱟ, ᱟᱢᱟᱜ ᱥᱩᱵᱤᱫᱷᱟ ᱪᱮᱫ ᱡᱮ ᱚᱸᱰᱮ ᱟᱢᱟᱜ ᱱᱚᱣᱟ ᱠᱚ ᱞᱤᱝᱠ ᱠᱚ ᱡᱩᱫᱤ ᱮᱢ ᱫᱚᱦᱚ ᱠᱟᱜᱼᱟᱢ, ᱛᱟᱦᱚᱞᱮ ᱟᱡ ᱱᱚᱰᱮ ᱵᱚᱞᱚ ᱠᱟᱛᱮ ᱰᱟᱭᱨᱮᱠᱴ ᱟᱢᱟᱜ ᱤᱭᱩᱴᱩᱵᱽ ᱠᱷᱚᱱ ᱜᱮ ᱦᱮᱡ ᱠᱟᱛᱮ ᱟᱡ ᱟᱢᱟᱜ ᱯᱷᱮᱥᱵᱩᱠ ᱨᱮᱱᱟᱜ ᱞᱤᱝᱠ ᱦᱚᱸ ᱡᱩᱫᱤ ᱮᱢ ᱫᱟᱲᱮᱭᱟᱜ ᱠᱟᱱᱟᱢ ᱥᱮ ᱴᱩᱭᱴᱟᱨ ᱨᱮᱱᱟᱜ ᱞᱤᱝᱠ ᱦᱚᱸ ᱡᱩᱫᱤ ᱮᱢ ᱫᱟᱲᱮᱭᱟᱜ ᱠᱟᱱᱟᱢ, ᱱᱚᱰᱮ ᱟᱡ ᱤᱭᱩᱴᱩᱵᱽ ᱨᱮ ᱦᱮᱡ ᱠᱟᱛᱮ ᱵᱚᱞᱚ ᱠᱟᱛᱮ ᱱᱚᱰᱮ ᱠᱞᱤᱠ ᱠᱟᱛᱮ ᱜᱮ ᱟᱢᱟᱜ ᱦᱟᱸᱰᱮ ᱯᱷᱚᱞᱳ ᱫᱟᱲᱮᱭᱟᱢᱟᱭ᱾ ᱟᱹᱰᱤᱜᱟᱱ ᱟᱭᱢᱟ ᱤᱭᱩᱴᱩᱵᱟᱨ ᱢᱮᱱᱟᱜ ᱯᱮᱭᱟ, ᱵᱟᱲᱟᱭᱟᱠᱚ, ᱟᱨᱚ ᱟᱹᱰᱤᱜᱟᱱ ᱟᱭᱢᱟ ᱤᱭᱩᱴᱩᱵᱟᱨ ᱢᱮᱱᱟᱜ ᱠᱚ ᱵᱟᱠᱚ ᱵᱟᱲᱟᱭᱟ᱾ ᱛᱚ ᱡᱟᱦᱟᱸᱭ ᱵᱟᱠᱚ ᱵᱟᱲᱟᱭᱟ, ᱱᱤᱭᱟᱹ ᱵᱷᱤᱰᱤᱭᱳ ᱫᱚ ᱩᱱᱠᱩ ᱞᱟᱹᱜᱤᱫ ᱠᱟᱱᱟ, ᱪᱮᱫᱟᱜ ᱥᱮ ᱱᱤᱭᱟᱹ ᱵᱷᱤᱰᱤᱭᱳ ᱨᱮᱜᱮᱧ ᱥᱮᱬᱟ ᱟᱯᱮ ᱠᱟᱱᱟ ᱡᱮ ᱟᱫᱟᱨᱥ ᱥᱳᱥᱟᱞ ᱥᱟᱭᱤᱴ ᱨᱮᱱᱟᱜ ᱞᱤᱝᱠ ᱠᱚ ᱟᱯᱮᱭᱟᱜ ᱢᱮᱱ ᱤᱭᱩᱴᱩᱵᱽ ᱪᱮᱱᱮᱞ ᱨᱮ ᱪᱮᱫ ᱞᱮᱠᱟ ᱠᱟᱛᱮ ᱥᱮᱞᱮᱫ ᱟᱯᱮ ᱥᱮ ᱡᱚᱭᱮᱱᱴ ᱟᱯᱮ, ᱤᱱᱟᱹᱜᱮ ᱟᱯᱮ ᱛᱮ ᱱᱤᱭᱟᱹ ᱵᱷᱤᱰᱤᱭᱳ ᱨᱮᱧ ᱥᱮᱬᱟ ᱟᱯᱮ ᱠᱟᱱᱟ᱾ ᱛᱚᱵᱮ ᱫᱮᱞᱟ ᱱᱤᱛᱚᱜ ᱢᱳᱵᱟᱭᱤᱞ ᱥᱠᱨᱤᱱ ᱨᱮ ᱧᱮᱞ ᱞᱮᱜᱮ ᱵᱚᱱ, ᱢᱳᱵᱟᱭᱤᱞ ᱥᱠᱨᱤᱱ ᱢᱟᱫᱽᱫᱷᱚᱢ ᱛᱮᱧ ᱫᱮᱠᱷᱟᱣ ᱟᱯᱮ ᱪᱮᱫ ᱞᱮᱠᱟ ᱠᱟᱛᱮ ᱞᱤᱝᱠ ᱠᱚ ᱡᱚᱭᱮᱱ ᱟᱵᱚ᱾ ᱧᱮᱞ ᱯᱮ ᱜᱟᱛᱮ ᱠᱚ, ᱱᱤᱛᱚᱜ ᱤᱧ ᱰᱮᱥᱠᱴᱚᱯ ᱢᱳᱰ ᱚᱱ ᱠᱟᱛᱮ ᱤᱧ ᱦᱮᱡ ᱟᱠᱟᱱᱟ ᱠᱨᱳᱢ ᱵᱨᱟᱣᱡᱟᱨ ᱨᱮ᱾ ᱤᱧ ᱠᱨᱳᱢ ᱵᱨᱟᱣᱡᱟᱨ ᱨᱮ ᱤᱧᱟᱹᱜ ᱤᱭᱩᱴᱩᱵᱽ ᱞᱚᱜᱤᱱ ᱠᱟᱛᱮ ᱤᱧ ᱞᱟᱲᱟ ᱟᱠᱟᱫ ᱛᱟᱦᱮᱱᱟ᱾ ᱛᱚ ᱟᱯᱮ ᱦᱤᱡᱩᱜ ᱯᱮ ᱱᱚᱝᱠᱟ ᱜᱮ᱾ ᱛᱚᱵᱮ ᱱᱚᱰᱮ ᱧᱮᱞ ᱢᱮ ᱯᱮ, ᱱᱚᱰᱮ ᱪᱮᱱᱮᱞ ᱟᱭᱠᱚᱱ ᱥᱳᱭ ᱚᱴᱳᱢᱮᱴᱤᱠ, ᱱᱚᱰᱮ ᱴᱤᱯᱟᱹᱭ ᱯᱮ, ᱴᱷᱤᱠ ᱜᱮᱭᱟ᱾ ᱱᱚᱰᱮ ᱴᱤᱯᱟᱹ ᱞᱮᱠᱷᱟᱱ ᱧᱮᱞ ᱯᱮ your channel ᱛᱟᱦᱮᱱᱟ, ᱚᱞ ᱛᱟᱦᱮᱱᱟ ᱱᱚᱰᱮ ᱯᱷᱟᱥᱴ ᱨᱮᱜᱮ, ᱯᱩᱭᱞᱩ ᱨᱮᱜᱮ ᱚᱞ ᱛᱟᱦᱮᱱᱟ ᱱᱚᱰᱮ your channel. ᱛᱚ ᱱᱚᱰᱮ ᱟᱯᱮ ᱠᱞᱤᱠ ᱟᱯᱮ, ᱴᱷᱤᱠ ᱜᱮᱭᱟ᱾ ᱠᱞᱤᱠ ᱞᱮᱠᱷᱟᱱ ᱜᱮ ᱟᱯᱮ ᱞᱟᱲᱟᱜᱼᱟ, ᱴᱷᱤᱠ ᱜᱮᱭᱟ᱾ ᱛᱟᱨᱯᱚᱨᱮ ᱞᱟᱲᱟ ᱞᱮᱠᱷᱟᱱ ᱜᱮ ᱧᱮᱞ ᱯᱮ ᱱᱚᱰᱮ ᱠᱟᱥᱴᱚᱢ ᱪᱮᱱᱮᱞ ᱦᱮᱱᱟᱜᱼᱟ ᱥᱮ, ᱚᱱᱟ ᱠᱟᱥᱴᱚᱢ ᱪᱮᱱᱮᱞ, ᱚᱱᱮ ᱚᱱᱟ ᱠᱟᱥᱴᱚᱢ ᱪᱮᱱᱮᱞ ᱨᱮ ᱴᱤᱯᱟᱹᱭ ᱯᱮ, ᱴᱷᱤᱠ ᱜᱮᱭᱟ᱾ ᱡᱟᱥᱴ ᱤᱧ ᱡᱩᱢ ᱤᱧ, ᱡᱟᱥᱴ ᱡᱩᱢ ᱠᱟᱛᱮ ᱤᱧ ᱫᱮᱠᱷᱟᱣ ᱟᱯᱮ ᱠᱟᱱᱟ᱾ ᱚᱱᱮ ᱚᱱᱟ ᱠᱟᱥᱴᱚᱢ ᱪᱮᱱᱮᱞ ᱚᱞ ᱢᱮᱱᱟᱜᱼᱟ ᱥᱮ, ᱟᱯᱮ ᱱᱚᱰᱮ ᱴᱷᱮᱱ ᱠᱞᱤᱠ ᱜᱚᱫ ᱠᱟᱜ ᱯᱮ, ᱴᱷᱤᱠ ᱜᱮᱭᱟ᱾ ᱚᱱᱟ ᱠᱟᱥᱴᱚᱢ ᱪᱮᱱᱮᱞ ᱧᱮᱞ ᱢᱮ ᱥᱮ, ᱚᱱᱮ ᱤᱧ ᱥᱮᱬᱟ ᱟᱠᱟᱫᱟ, ᱚᱱᱮ ᱚᱱᱟ ᱟᱯᱮ ᱧᱮᱞ ᱩᱫᱩᱜ ᱞᱟᱹᱜᱤᱫ ᱤᱧ ᱥᱮᱬᱟ ᱟᱠᱟᱫᱟ᱾ ᱚᱱᱟ ᱠᱟᱥᱴᱚᱢ ᱪᱮᱱᱮᱞ ᱨᱮ ᱠᱞᱤᱠ ᱜᱚᱫ ᱠᱟᱜ ᱯᱮ᱾ ᱱᱚᱰᱮ ᱴᱤᱯᱟᱹ ᱞᱮᱠᱷᱟᱱ ᱜᱮ ᱢᱤᱫᱴᱮᱱ ᱟᱞᱟᱫᱟ ᱥᱴᱟᱭᱤᱞ ᱛᱮ ᱞᱟᱲᱟᱜᱼᱟ, ᱴᱷᱤᱠ ᱜᱮᱭᱟ᱾ ᱧᱮᱞ ᱢᱮ, ᱟᱞᱟᱫᱟ ᱥᱴᱟᱭᱤᱞ ᱛᱮ ᱞᱟᱲᱟᱭᱮᱱᱟ᱾ ᱛᱚ ᱮᱵᱟᱨᱮ ᱡᱚᱠᱷᱚᱱ ᱞᱟᱲᱟᱜᱼᱟ, ᱟᱫᱚ ᱪᱤᱠᱟᱹᱭᱟᱯᱮ? ᱚᱱᱮ ᱚᱸᱰᱮ ᱱᱚᱝᱠᱟ ᱡᱩᱢ ᱢᱤᱫ ᱟᱯᱮ ᱞᱟᱹᱜᱤᱫ, ᱧᱮᱞ ᱯᱮ, ᱵᱩᱡᱷᱟᱹᱣ ᱞᱟᱹᱜᱤᱫ, ᱧᱮᱞ ᱯᱮ, ᱡᱩᱢ ᱟᱯᱮ ᱚᱱᱟ ᱪᱮᱱᱮᱞ ᱟᱭᱠᱚᱱ ᱴᱷᱮᱱ, ᱚᱱᱮ ᱚᱸᱰᱮ ᱴᱷᱮᱱ, ᱚᱱᱮ ᱚᱸᱰᱮ ᱴᱷᱮᱱ, ᱚᱱᱟ ᱠᱚᱬ ᱨᱮ ᱧᱮᱞ ᱯᱮ, ᱱᱚᱰᱮ ᱴᱤᱯᱟᱹ ᱞᱮᱠᱷᱟᱱ ᱜᱮ ᱧᱮᱞ ᱟᱯᱮ, ᱴᱷᱤᱠ ᱜᱮᱭᱟ᱾ ᱚᱱᱟ ᱴᱤᱯᱟᱹ ᱤᱫᱤ ᱧᱮᱞ ᱯᱮ, ᱚᱱᱮ ᱯᱤᱱ ᱟᱭᱠᱚᱱ ᱧᱮᱞ ᱢᱮ, ᱚᱱᱮ ᱯᱤᱱ ᱟᱭᱠᱚᱱ ᱤᱧ ᱚᱱᱟᱴᱟᱜ ᱡᱩᱢ ᱮᱫ ᱡᱟᱛᱮ ᱵᱩᱡᱷᱟᱹᱣ ᱫᱟᱲᱮᱭᱟᱜ ᱢᱟ ᱯᱮ, ᱧᱮᱞ ᱯᱮ, ᱚᱱᱮ ᱯᱮᱱ ᱟᱭᱠᱚᱱ, ᱚᱱᱮ ᱧᱮᱞ ᱢᱮ ᱚᱱᱟ ᱯᱮᱱ ᱟᱭᱠᱚᱱ, ᱚᱱᱮ ᱚᱸᱰᱮ ᱴᱷᱮᱱ ᱟᱯᱮ ᱠᱞᱤᱠ ᱟᱯᱮ, ᱴᱷᱤᱠ ᱜᱮᱭᱟ᱾ ᱱᱚᱰᱮ ᱴᱤᱯᱟᱹ ᱞᱮᱠᱷᱟᱱ ᱜᱮ ᱧᱮᱞ ᱯᱮ ᱚᱞ ᱦᱮᱱᱟᱜᱼᱟ ᱥᱮ ᱮᱰᱤᱴ ᱞᱤᱝᱠᱥ ᱟᱨ ᱮᱰᱤᱴ ᱪᱮᱱᱮᱞ ᱟᱨᱴ, ᱟᱯᱮ ᱱᱚᱰᱮ ᱴᱤᱯᱟᱹ ᱞᱮᱠᱷᱟᱱ ᱜᱮ ᱮᱰᱤᱴ ᱞᱤᱝᱠᱥ, ᱮᱰᱤᱴ ᱞᱤᱝᱠᱥ ᱨᱮ ᱠᱞᱤᱠ ᱟᱯᱮ, ᱴᱷᱤᱠ ᱜᱮᱭᱟ᱾ ᱮᱰᱤᱴ ᱞᱤᱝᱠ ᱨᱮ ᱠᱞᱤᱠ ᱞᱮᱠᱷᱟᱱ ᱜᱮ ᱱᱚᱝᱠᱟ ᱞᱟᱲᱟᱜᱼᱟ, ᱴᱷᱤᱠ ᱜᱮᱭᱟ᱾ ᱱᱚᱝᱠᱟ ᱞᱟᱲᱟ ᱞᱮᱠᱷᱟᱱ ᱪᱤᱠᱟᱹᱜᱼᱟ, ᱟᱯᱮ ᱱᱚᱣᱟ ᱡᱩᱢ ᱟᱯᱮ, ᱮᱠᱵᱟᱨ ᱞᱟᱛᱟᱨ ᱥᱮᱫ ᱦᱤᱡᱩᱜ ᱟᱯᱮ, ᱚᱱᱟ ᱡᱩᱢ ᱟᱯᱮ, ᱱᱚᱝᱠᱟ ᱡᱩᱢ ᱠᱟᱛᱮ ᱮᱠᱵᱟᱨ ᱞᱟᱛᱟᱨ ᱥᱮᱫ ᱦᱤᱡᱩᱜᱼᱟ, ᱧᱮᱞ ᱢᱮ ᱚᱱᱮ ᱮᱰ, ᱚᱱᱮ ᱚᱞ ᱦᱮᱱᱟᱜᱼᱟ ᱥᱮ ᱮᱰ ᱪᱮᱫ ᱠᱟᱥᱴᱚᱢᱟᱭᱤᱡᱽ ᱞᱤᱝᱠᱥ, ᱚᱱᱮ ᱮᱰ ᱦᱮᱱᱟᱜᱼᱟ ᱥᱮ, ᱚᱱᱮ ᱡᱩᱢ ᱟᱯᱮ, ᱱᱚᱝᱠᱟ ᱡᱩᱢ ᱠᱟᱛᱮ ᱚᱱᱮ ᱡᱩᱢ ᱤᱱ ᱡᱟᱥᱴ, ᱧᱮᱞ ᱯᱮ ᱡᱩᱢ ᱟᱠᱟᱫᱩᱱ, ᱚᱱᱮ ᱱᱚᱰᱮ ᱚᱞ ᱦᱮᱱᱟᱜᱼᱟ ᱥᱮ ᱚᱱᱮ ᱠᱟᱥᱴᱚᱢᱟᱭᱤᱡᱽᱰ ᱪᱮᱱᱮᱞ ᱚᱞ ᱢᱮᱱᱟᱜᱼᱟ ᱥᱮ, ᱚᱱᱮ ᱚᱸᱰᱮ ᱚᱱᱮ ᱚᱱᱠᱟ ᱚᱞ ᱢᱮᱱᱟᱜ, ᱚᱞ ᱛᱟᱦᱮᱱᱟ᱾ ᱟᱯᱮ ᱱᱚᱰᱮ ᱪᱤᱠᱟᱹᱭᱟᱯᱮ, ᱚᱱᱟ ᱮᱰ, ᱚᱱᱮ ᱚᱱᱟ ᱮᱰ ᱚᱯᱥᱮᱱ ᱨᱮ ᱴᱤᱯᱟᱹᱭᱟᱯᱮ, ᱚᱱᱟ ᱯᱞᱟᱥ ᱪᱤᱱᱦᱟᱹ ᱢᱮᱱᱟᱜᱼᱟ ᱥᱮ, ᱱᱚᱰᱮ ᱴᱷᱮᱱ ᱴᱤᱯᱟᱹᱭᱟᱯᱮ, ᱴᱷᱤᱠ ᱜᱮᱭᱟ᱾ ᱚᱸᱰᱮ ᱴᱷᱮᱱ ᱴᱤᱯᱟᱹ ᱞᱮᱠᱷᱟᱱ ᱪᱤᱠᱟᱹᱜᱼᱟ, ᱱᱚᱰᱮ ᱤᱧ ᱴᱤᱯᱟᱹᱭᱮᱫᱟᱹᱧ, ᱥᱟᱵ ᱯᱮ, ᱴᱤᱯᱟᱹᱭᱮᱫᱟᱹᱧ, ᱧᱮᱞ ᱯᱮ ᱞᱟᱲᱟᱭᱮᱱᱟ ᱚᱱᱮ ᱚᱱᱠᱟ, ᱚᱱᱮ ᱚᱱᱠᱟ ᱞᱟᱲᱟᱜᱼᱟ, ᱴᱷᱤᱠ ᱜᱮᱭᱟ᱾ ᱚᱱᱮ ᱚᱱᱠᱟ ᱢᱤᱠᱥ ᱞᱤᱴᱤᱞ 3 ᱠᱮᱨᱮᱠᱴᱟᱨ URL, ᱚᱱᱟ ᱵᱷᱤᱰᱤᱭᱳ ᱨᱮᱱᱟᱜ ᱚᱠᱟ ᱡᱟᱦᱟᱸ ᱠᱚᱯᱤ ᱟᱹᱜᱩᱭᱟᱯᱮ ᱚᱱᱟ ᱞᱤᱝᱠ ᱱᱚᱰᱮ, ᱚᱱᱟ URL ᱱᱚᱰᱮ ᱮᱢᱟᱯᱮ, ᱴᱷᱤᱠ ᱜᱮᱭᱟ᱾ ᱟᱯᱮ ᱧᱮᱞ ᱯᱮ ᱱᱚᱰᱮ ᱟᱯᱮ ᱛᱤᱱᱟᱹᱜ ᱱᱚᱰᱮ ᱞᱤᱝᱠ ᱮᱢᱟᱯᱮ, ᱱᱚᱰᱮ ᱢᱚᱬᱮ ᱜᱚᱴᱟᱝ ᱠᱷᱚᱱ ᱵᱮᱥᱤ ᱵᱟᱝ ᱮᱢ ᱫᱟᱲᱮᱭᱟᱜᱼᱟ᱾ ᱧᱮᱞ ᱯᱮ ᱱᱚᱝᱠᱟ ᱵᱟᱨᱭᱟ ᱯᱮᱭᱟ, ᱯᱮᱭᱟ ᱮᱢ ᱠᱤᱫᱟᱹᱧ, ᱛᱚ ᱤᱧ ᱯᱮᱭᱟ ᱢᱟ ᱵᱟᱝ ᱮᱢᱚᱱ, ᱡᱟᱥᱴ ᱠᱟᱹᱴᱤᱡ ᱰᱤᱞᱤᱴ ᱜᱤᱰᱤ ᱠᱟᱜ ᱠᱟᱹᱱᱟᱹᱧ᱾ ᱛᱚ ᱟᱯᱮ ᱱᱚᱝᱠᱟ ᱠᱟᱛᱮ ᱰᱤᱞᱤᱴ ᱟᱯᱮ, ᱤᱧ ᱡᱟᱥᱴ ᱢᱤᱫᱴᱤᱝ ᱨᱮᱜᱮᱧ ᱮᱢᱟ, ᱡᱟᱥᱴ ᱯᱷᱮᱥᱵᱩᱠ ᱯᱮᱡᱽ ᱨᱮᱱᱟᱜ ᱜᱮ ᱞᱤᱝᱠ ᱮᱢᱟ᱾ ᱧᱮᱞ ᱯᱮ ᱱᱚᱰᱮ ᱚᱞ ᱛᱟᱦᱮᱱᱟ ᱥᱮ ᱞᱤᱝᱠ ᱴᱟᱭᱴᱮᱞ, ᱟᱯᱮ ᱱᱚᱰᱮ ᱮᱢᱟ ᱯᱮ ᱡᱟᱦᱟᱸ ᱞᱤᱝᱠ ᱯᱮ ᱮᱢᱟ ᱯᱮ᱾ ᱛᱚ ᱥᱟᱵ ᱢᱮ ᱤᱧ ᱯᱷᱮᱥᱵᱩᱠ ᱞᱤᱝᱠ ᱮᱢ ᱮᱢᱟ, ᱛᱚ ᱯᱷᱮᱥᱵᱩᱠ ᱤᱧ ᱯᱨᱚᱛᱷᱚᱢ ᱨᱮᱜᱮ ᱚᱞ ᱞᱟᱹᱜᱤᱫ ᱯᱷᱮᱥᱵᱩᱠ ᱯᱨᱚᱯᱷᱟᱭᱤᱞ, ᱯᱷᱮᱥᱵᱩᱠ ᱯᱨᱚᱯᱷᱟᱭᱤᱞ ᱨᱮᱱᱟᱜ ᱞᱤᱝᱠ ᱮᱢᱚᱱ᱾ ᱥᱟᱵ ᱢᱮ ᱤᱧ ᱯᱷᱮᱥᱵᱩᱠ ᱯᱨᱚᱯᱷᱟᱭᱤᱞ ᱨᱮᱱᱟᱜ ᱞᱤᱝᱠ ᱮᱢᱚᱱ, ᱧᱮᱞ ᱢᱮ ᱚᱞ ᱟᱠᱟᱫᱟᱹᱧ ᱱᱚᱰᱮ ᱯᱷᱮᱥᱵᱩᱠ, ᱧᱮᱞ ᱢᱮ ᱟᱯᱮ ᱱᱚᱰᱮ ᱯᱷᱮᱥᱵᱩᱠ ᱚᱞ ᱟᱠᱟᱫᱟᱹᱧ, ᱟᱨ ᱤᱧ ᱞᱤᱝᱠ ᱫᱚ ᱠᱚᱯᱤ ᱟᱹᱜᱩ ᱠᱟᱫᱟᱹᱧ᱾ ᱟᱯᱮ ᱞᱤᱝᱠ ᱪᱮᱫ ᱞᱮᱠᱟ ᱠᱟᱛᱮ ᱠᱚᱯᱤ ᱟᱹᱜᱩᱭᱟᱯᱮ, ᱟᱯᱮ ᱯᱷᱮᱥᱵᱩᱠ ᱠᱷᱚᱱᱟᱜ ᱞᱤᱝᱠ ᱠᱚᱯᱤ ᱟᱹᱜᱩᱭᱟᱯᱮ᱾ ᱛᱚ ᱱᱚᱰᱮ URL ᱚᱞ ᱦᱮᱱᱟᱜᱼᱟ ᱥᱮ, ᱚᱱᱮ URL ᱧᱮᱞ ᱢᱮ ᱟᱯᱮ ᱱᱚᱰᱮ URL ᱨᱮ ᱞᱤᱝᱠ ᱴᱟᱜ ᱠᱚᱯᱤ ᱜᱚᱫ ᱠᱟᱛᱮ ᱯᱮᱥᱴ ᱜᱚᱫ ᱠᱟᱜ ᱯᱮ, ᱴᱷᱤᱠ ᱜᱮᱭᱟ᱾ ᱚᱱᱟ ᱞᱤᱝᱠ ᱴᱟᱜ ᱠᱚᱯᱤ ᱠᱟᱛᱮ ᱟᱹᱜᱩ ᱠᱟᱹᱫᱟᱹᱧ, ᱛᱟᱨᱯᱚᱨᱮ ᱞᱤᱝᱠ ᱠᱚᱯᱤ ᱠᱟᱛᱮ ᱟᱹᱜᱩ ᱠᱟᱛᱮ ᱚᱱᱮ ᱚᱸᱰᱮ ᱰᱟᱱ ᱜᱚᱫ ᱠᱟᱜ ᱯᱮ, ᱴᱷᱤᱠ ᱜᱮᱭᱟ᱾ ᱚᱱᱮ ᱚᱸᱰᱮ ᱚᱞ ᱛᱮ ᱦᱮᱱᱟᱜᱼᱟ ᱥᱮ ᱚᱱᱮ ᱰᱟᱱ, ᱚᱱᱮ ᱰᱟᱱ ᱚᱞ ᱢᱮᱱᱟᱜᱼᱟ ᱥᱮ, ᱧᱮᱞ ᱢᱮ ᱟᱯᱮ ᱰᱟᱱ, ᱚᱱᱟ ᱰᱟᱱ ᱨᱮ ᱠᱞᱤᱠ ᱜᱚᱫ ᱠᱟᱜ ᱯᱮ, ᱴᱷᱤᱠ ᱜᱮᱭᱟ᱾ ᱤᱧ ᱰᱟᱱ ᱨᱮ ᱠᱚᱯᱤ ᱠᱟᱛᱮ ᱟᱹᱜᱩ ᱠᱟᱛᱮ ᱯᱮᱥᱴ ᱠᱟᱹᱫᱟᱹᱧ, ᱚᱱᱟ ᱫᱚ ᱢᱟᱨᱟᱝ ᱜᱚᱫ ᱠᱟᱹᱫᱟᱹᱧ, ᱧᱮᱞ ᱢᱮ᱾ ᱮᱢ ᱠᱮᱫ ᱠᱷᱟᱱᱮ ᱧᱮᱞ ᱢᱮ ᱯᱷᱮᱥᱵᱩᱠ ᱦᱮᱡ ᱮᱱᱟ, ᱪᱮᱫ ᱟᱞᱟᱫᱟ ᱥᱴᱟᱭᱤᱞ ᱛᱮ ᱵᱞᱩ ᱠᱟᱞᱟᱨ ᱟᱜ ᱦᱮᱡ ᱮᱱᱟ, ᱧᱮᱞ ᱢᱮ ᱵᱞᱩ ᱠᱟᱞᱟᱨ ᱟᱜ ᱦᱮᱡ ᱮᱱᱟ ᱯᱷᱮᱥᱵᱩᱠ, ᱴᱷᱤᱠ ᱜᱮᱭᱟ᱾ ᱟᱯᱮ ᱱᱚᱝᱠᱟ ᱠᱟᱛᱮ ᱮᱢᱟ ᱯᱮ᱾ ᱟᱨ ᱯᱷᱮᱥᱵᱩᱠ ᱞᱤᱝᱠ ᱪᱮᱫ ᱞᱮᱠᱟ ᱠᱟᱛᱮ ᱠᱚᱯᱤ ᱟᱯᱮ, ᱡᱩᱫᱤ ᱵᱟᱯᱮ ᱵᱟᱲᱟᱭ ᱠᱷᱟᱱ ᱟᱯᱮ ᱰᱟᱭᱨᱮᱠᱴ ᱵᱮᱠ ᱦᱩᱭᱩᱜᱼᱟ, ᱰᱟᱭᱨᱮᱠᱴ ᱵᱮᱠ ᱠᱟᱛᱮ ᱦᱤᱡᱩᱜ ᱠᱟᱱᱟ, ᱰᱟᱭᱨᱮᱠᱴ ᱯᱷᱮᱥᱵᱩᱠ ᱨᱮ ᱦᱤᱡᱩᱜ ᱠᱟᱱᱟ, ᱛᱟᱦᱚᱞᱮ ᱚᱱᱟ ᱯᱷᱮᱥᱵᱩᱠ ᱨᱮ ᱦᱮᱡ ᱟᱠᱟᱱᱟ᱾ ᱯᱷᱮᱥᱵᱩᱠ ᱨᱮ ᱦᱮᱡ ᱯᱚᱨ ᱟᱯᱮ ᱪᱤᱠᱟᱹᱭᱟᱯᱮ, ᱯᱷᱮᱥᱵᱩᱠ ᱞᱤᱝᱠ ᱠᱚᱯᱤᱭᱟᱯᱮ, ᱛᱚ ᱰᱟᱭᱨᱮᱠᱴ ᱚᱱᱮ ᱚᱸᱰᱮ ᱛᱷᱨᱤ ᱰᱚᱴ ᱨᱮ ᱠᱞᱤᱠ ᱟᱯᱮ, ᱛᱷᱨᱤ ᱰᱚᱴ ᱨᱮ ᱠᱞᱤᱠ ᱠᱟᱛᱮ ᱪᱤᱠᱟᱹᱭᱟᱯᱮ, ᱰᱟᱭᱨᱮᱠᱴ ᱟᱯᱮ ᱯᱨᱚᱯᱷᱟᱭᱤᱞ ᱨᱮ ᱪᱟᱞᱟᱜ ᱯᱮ, ᱱᱚᱝᱠᱟ ᱯᱨᱚᱯᱷᱟᱭᱤᱞ ᱨᱮ ᱦᱤᱡᱩᱜ ᱟᱯᱮ ᱥᱮ, ᱚᱱᱮ ᱚᱱᱟ ᱛᱷᱨᱤ ᱰᱚᱴ ᱢᱮᱱᱟᱜᱼᱟ ᱥᱮ, ᱚᱱᱟ ᱛᱷᱨᱤ ᱰᱚᱴ, ᱚᱱᱟ ᱛᱷᱨᱤ ᱰᱚᱴ ᱨᱮ ᱠᱞᱤᱠ ᱟᱯᱮ, ᱧᱮᱞ ᱯᱮ ᱱᱚᱰᱮ ᱧᱮᱞ ᱧᱟᱢᱟ ᱯᱮ ᱥᱮ ᱮᱠᱵᱟᱨ ᱞᱟᱛᱟᱨ ᱨᱮ ᱚᱱᱮ ᱠᱚᱯᱤ ᱞᱤᱝᱠ ᱴᱩ ᱯᱨᱚᱯᱷᱟᱭᱤᱞ, ᱟᱫᱚ ᱤᱱᱠᱟᱹ ᱠᱟᱛᱮ ᱟᱯᱮ ᱞᱤᱝᱠ ᱴᱟᱜ ᱠᱚᱯᱤ ᱜᱚᱫ ᱠᱟᱜ ᱯᱮ, ᱴᱷᱤᱠ ᱜᱮᱭᱟ᱾ ᱛᱚ ᱱᱚᱝᱠᱟ ᱠᱟᱛᱮ ᱠᱚᱯᱤ ᱠᱟᱛᱮ ᱟᱯᱮ ᱮᱢ ᱜᱚᱫ ᱠᱟᱜ ᱯᱮ, ᱴᱷᱤᱠ ᱜᱮᱭᱟ᱾ ᱟᱥᱚᱜ ᱠᱟᱱᱟ ᱛᱟᱦᱮᱱᱟ ᱱᱤᱭᱟᱹ ᱵᱷᱤᱰᱤᱭᱳ ᱵᱩᱡᱷᱟᱹᱣ ᱫᱟᱲᱮ ᱠᱟᱫᱟ ᱯᱮ᱾ ᱛᱚ ᱧᱟᱯᱟᱢ ᱟᱵᱚ ᱱᱮᱠᱥᱴ ᱵᱷᱤᱰᱤᱭᱳ ᱨᱮ, ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ, ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾